ᱟᱨ ᱦᱳᱭ, ᱱᱚᱣᱟ ᱵᱟᱦᱟ ᱡᱮ ᱞᱟᱜᱟᱣ ᱟᱠᱟᱫ ᱞᱤᱧ, ᱚᱱᱟ ᱵᱟᱦᱟ ᱛᱤᱱᱟᱹᱜ ᱫᱟᱢ ᱛᱮ ᱠᱤᱨᱤᱧ ᱟᱹᱜᱩ ᱟᱠᱟᱫ᱾ ᱢᱤᱫ ᱡᱮᱠᱷᱟ ᱵᱟᱝ ᱦᱚᱨᱚᱜ ᱠᱟᱛᱮ ᱯᱷᱳᱴᱳ ᱩᱴᱷᱟᱹ ᱠᱮᱫ ᱞᱤᱧ, ᱛᱟᱦᱞᱮ ᱯᱩᱭᱥᱟᱹ ᱯᱩᱨᱟᱹ ᱵᱮᱠᱟᱨ᱾ ᱚᱱᱟ ᱥᱟᱰᱮᱱ ᱜᱮ ᱯᱞᱮᱱ ᱦᱩᱭᱱᱟ, ᱮᱠᱫᱚᱢ ᱥᱟᱰᱮᱱ ᱜᱮ ᱯᱞᱮᱱ᱾ ᱯᱞᱮᱱ ᱠᱟᱛᱮ ᱜᱮ ᱱᱤᱛᱚᱜ ᱨᱮᱰᱤ ᱵᱟᱲᱟ ᱠᱟᱛᱮ ᱥᱮᱱᱚᱜ ᱠᱟᱱᱟᱞᱮ ᱱᱟᱜ ᱠᱳᱞᱠᱟᱛᱟ᱾ ᱱᱟ, ᱯᱩᱡᱟᱹ ᱨᱮᱫᱚ ᱵᱟᱭ ᱤᱫᱤ ᱫᱟᱲᱮᱭᱟᱜᱼᱟ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱱᱟᱣᱟ ᱫᱤᱱ ᱨᱮ ᱢᱤᱫᱴᱤᱡ ᱱᱟᱣᱟ ᱵᱷᱤᱰᱤᱭᱳ ᱟᱹᱜᱩ ᱠᱟᱛᱮ ᱦᱮᱡ ᱥᱮᱴᱮᱨ ᱟᱠᱟᱱᱟᱞᱤᱧ᱾ ᱟᱨ ᱦᱳᱭ, ᱛᱷᱚᱢᱵᱽᱱᱮᱞ ᱟᱨ ᱴᱟᱭᱴᱮᱞ ᱠᱚ ᱧᱮᱞ ᱠᱟᱛᱮ ᱵᱩᱡᱷᱟᱹᱣ ᱫᱟᱲᱮ ᱟᱠᱟᱫ ᱯᱮ ᱱᱟᱦᱟᱜ ᱡᱮ ᱪᱮᱫ ᱯᱚᱨᱯᱚᱡᱽ ᱢᱮᱱᱟᱜᱼᱟ᱾ ᱟᱨ ᱤᱧ ᱢᱟ ᱵᱟᱰᱟᱭ ᱜᱮᱭᱟ ᱯᱮ, ᱤᱧ ᱛᱮᱦᱮᱧ ᱮᱠᱪᱩᱭᱮᱞᱤ ᱪᱷᱩᱴᱤ ᱨᱮ ᱢᱮᱱᱟᱧᱟ ᱱᱟᱦᱟᱜ, ᱠᱟᱹᱢᱤ ᱫᱚ ᱵᱟᱝ ᱪᱟᱞᱟᱣ ᱟᱠᱟᱱᱟᱹᱧ᱾ ᱚᱱᱟ ᱠᱷᱟᱹᱛᱤᱨ ᱛᱮᱜᱮ ᱵᱞᱚᱜ ᱫᱚ ᱛᱮᱦᱮᱧ ᱜᱮ ᱤᱧ ᱜᱮ ᱮᱛᱚᱦᱚᱵ ᱤᱧ᱾ ᱢᱟᱢᱟ, ᱤᱫ ᱟᱢ ᱫᱚ ᱥᱟᱡᱟᱜ ᱠᱟᱱ ᱫᱚ? ᱦᱮᱸ? ᱥᱟᱡᱟᱜ ᱠᱟᱱᱟᱞᱤᱧ, ᱫᱟᱬᱟᱱ ᱪᱟᱞᱟᱜ ᱟᱹᱞᱤᱧ᱾ ᱟᱨ ᱤᱧ ᱫᱚ? ᱟᱢ ᱫᱚ ᱵᱟᱫ᱾ ᱢᱟᱢᱟ? ᱢᱟ, ᱢᱟᱢᱟ? ᱦᱳᱭ᱾ ᱞᱟᱹᱭ ᱢᱮ ᱦᱳᱭ, ᱟᱢ ᱫᱚ ᱵᱟᱫ᱾ ᱮᱠᱷᱚᱱᱳ ᱟᱹᱣᱨᱤ ᱨᱮᱰᱤᱭᱟᱹᱧ ᱱᱩᱭ ᱫᱚ᱾ ᱦᱳᱭ᱾ ᱤᱧ ᱫᱚ ᱨᱮᱰᱤ ᱦᱩᱭ ᱠᱟᱹᱱᱟᱹᱧ᱾ ᱱᱤᱛ ᱫᱚ ᱨᱮᱰᱤ ᱦᱩᱭ ᱟᱠᱟᱱᱟ, ᱧᱮᱞ ᱫᱟᱲᱮᱭᱟᱜ ᱯᱮ᱾ ᱛᱚ ᱯᱷᱟᱭᱱᱟᱞ ᱞᱩᱠ ᱱᱟᱦᱟᱜ ᱮᱠᱟᱛᱨᱮ ᱵᱟᱦᱨᱮ ᱫᱮᱠᱷᱟᱣ ᱟᱯᱮᱧ᱾ ᱦᱳᱭ᱾ ᱱᱤᱛ ᱫᱚ ᱠᱷᱟᱹᱞᱤ ᱡᱟᱥᱴ ᱵᱞᱚᱜ ᱛᱮᱫ ᱮᱛᱚᱦᱚᱵ ᱠᱮᱜᱼᱤᱧ᱾ ᱦᱳᱭ᱾ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱧᱮᱞ ᱫᱟᱲᱮᱭᱟᱜ ᱯᱮ ᱱᱟᱦᱟᱜ ᱪᱮᱫ ᱪᱮᱫ ᱠᱚ ᱠᱚᱨᱟᱣᱮᱫᱼᱟ ᱞᱤᱧ᱾ ᱟᱥᱟᱭᱟᱹᱧ ᱱᱟᱦᱟᱜ ᱵᱷᱤᱰᱤᱭᱳ ᱠᱩᱥᱤᱭᱟᱜ ᱯᱮ᱾ ᱛᱚ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱧᱮᱞ ᱫᱟᱲᱮᱭᱟᱜ ᱯᱮ ᱪᱮᱫ ᱠᱚ ᱪᱤᱠᱟᱹᱭᱮᱫᱼᱟ ᱞᱤᱧ᱾ ᱟᱨ ᱵᱤᱴᱤ ᱟᱹᱣᱨᱤ ᱯᱷᱟᱭᱱᱟᱞ ᱜᱮᱴᱟᱯ ᱢᱮᱱᱟᱜᱼᱟ, ᱛᱚ ᱩᱱᱤᱭᱟᱜ ᱧᱮᱞ ᱦᱩᱭᱩᱜᱼᱟ ᱯᱷᱟᱭᱱᱟᱞ ᱞᱩᱠ᱾ ᱯᱩᱨᱟᱹᱯᱩᱨᱤ ᱨᱮᱰᱤ ᱠᱟᱛᱮ ᱛᱟᱨᱯᱚᱨ ᱦᱤᱡᱩᱜ ᱠᱟᱱᱟᱞᱤᱧ ᱱᱟᱦᱟᱜ᱾ ᱮᱠᱫᱚᱢ᱾ ᱛᱚ ᱱᱚᱜᱼᱚᱭ ᱯᱷᱟᱭᱱᱟᱞᱤ ᱥᱟᱡ ᱥᱟᱯᱲᱟᱣ ᱠᱟᱛᱮ ᱦᱮᱡ ᱠᱟᱱᱟᱞᱮ ᱱᱟᱦᱟᱜ᱾ ᱱᱚᱜᱼᱚᱭ ᱵᱤᱴᱤ ᱥᱟᱡᱟᱣ ᱠᱟᱫᱮᱭᱟᱹᱧ ᱱᱟᱦᱟᱜ᱾ ᱛᱚ ᱯᱷᱳᱴᱳ ᱥᱩᱴ ᱠᱚᱨᱟᱣ ᱞᱟᱹᱜᱤᱫ ᱞᱤᱧ ᱱᱟᱦᱟᱜ ᱠᱟᱹᱴᱤᱡ ᱞᱳᱠᱮᱥᱚᱱ ᱯᱟᱱᱛᱮ ᱦᱩᱭᱩᱜ ᱠᱟᱱᱟ᱾ ᱟᱹᱞᱤᱧ ᱢᱟ ᱛᱟᱨᱟᱥᱤᱧ ᱵᱮᱲᱟ ᱯᱞᱮᱱ ᱫᱚᱦᱚ ᱞᱮᱫᱼᱟ ᱞᱤᱧ᱾ ᱛᱚ ᱱᱤᱛᱚᱜ ᱚᱠᱟ ᱥᱮᱱ ᱠᱷᱚᱱ ᱵᱮᱲᱟ ᱨᱟᱠᱟᱵ ᱟᱠᱟᱱᱟ, ᱚᱱᱟ ᱦᱤᱥᱟᱹᱵ ᱛᱮ ᱞᱳᱠᱮᱥᱚᱱ ᱯᱟᱱᱛᱮ ᱦᱩᱭᱩᱜ ᱠᱟᱱᱟ ᱟᱨᱠᱤ᱾ ᱛᱚ ᱦᱳᱭ, ᱢᱟᱲᱟᱝ ᱫᱷᱟᱣ ᱫᱮᱠᱷᱟ ᱞᱮᱫ ᱯᱮᱭᱟᱹᱧ, ᱱᱚᱝᱠᱟ ᱨᱟᱥᱛᱟ ᱫᱷᱟᱨᱮ ᱫᱷᱟᱨᱮ ᱱᱚᱝᱠᱟ ᱠᱟᱥᱤ ᱵᱟᱦᱟ ᱠᱚ ᱦᱩᱭ ᱠᱟᱱᱟ᱾ ᱛᱚ ᱚᱱᱟ ᱵᱟᱦᱟ ᱥᱩᱨ ᱨᱮᱜᱮ ᱯᱷᱳᱴᱳ ᱥᱩᱴ ᱨᱮᱱᱟᱜ ᱯᱞᱮᱱ ᱢᱮᱱᱟᱜᱼᱟ, ᱫᱮᱠᱷᱤ᱾ ᱟᱨ ᱟᱡ ᱵᱟᱵᱟ ᱫᱚ ᱟᱨ ᱠᱟᱹᱴᱤᱡ ᱥᱟᱢᱟᱝ ᱥᱮᱱ ᱪᱟᱞᱟᱣ ᱟᱠᱟᱱᱟᱭ, ᱠᱟᱹᱴᱤᱡ ᱞᱳᱠᱮᱥᱚᱱ ᱯᱟᱱᱛᱮ ᱞᱟᱹᱜᱤᱫ ᱟᱨᱠᱤ᱾ ᱛᱚ ᱟᱹᱞᱤᱧ ᱜᱟᱹᱰᱤ ᱛᱮ ᱦᱮᱡ ᱦᱮᱡ ᱛᱮ ᱧᱮᱞ ᱛᱟᱵᱚᱱ ᱯᱮ, ᱵᱟᱱᱟ ᱦᱚᱲᱟᱜ ᱜᱮ ᱚᱵᱚᱥᱛᱷᱟ ᱠᱟᱹᱴᱤᱡ ᱠᱷᱟᱨᱟᱯ ᱪᱟᱵᱟ ᱟᱠᱟᱱᱟ᱾ ᱚᱱᱟ ᱠᱟᱹᱴᱤᱡ ᱪᱩᱞᱩᱝ ᱡᱚᱛᱨᱟ ᱞᱮᱜᱮ ᱞᱤᱧ, ᱥᱚᱡᱟ ᱞᱮᱜᱮ ᱞᱤᱧ, ᱛᱟᱨᱯᱚᱨᱮ ᱫᱮᱠᱷᱟᱭ ᱯᱮᱭᱟᱞᱤᱧ ᱱᱟᱦᱟᱜ᱾ ᱟᱨ ᱪᱮᱠᱟ ᱧᱮᱞᱚᱜ ᱠᱟᱱᱟᱞᱤᱧ ᱠᱚᱢᱮᱱᱴ ᱨᱮ ᱱᱤᱦᱟᱹᱛᱤ ᱞᱟᱹᱭ ᱛᱟᱵᱚᱱ ᱯᱮ᱾ ᱟᱨ ᱡᱟ ᱡᱟ ᱯᱷᱳᱴᱳ ᱠᱚ ᱩᱴᱷᱟᱹᱭᱟᱞᱤᱧ ᱱᱟᱦᱟᱜ, ᱵᱟᱹᱞᱤᱧ ᱞᱟᱹᱭ ᱫᱟᱲᱮᱭᱟᱜ ᱠᱟᱱᱟ ᱪᱮᱠᱟ ᱦᱤᱡᱩᱜᱼᱟ᱾ ᱢᱮᱱᱠᱷᱟᱱ ᱟᱹᱞᱤᱧᱟᱜ ᱡᱷᱚᱛᱚ ᱯᱷᱳᱴᱳ ᱯᱷᱮᱥᱵᱩᱠ ᱨᱮᱜᱮ ᱛᱟᱦᱮᱱᱟ ᱱᱟᱦᱟᱜ᱾ ᱚᱠᱚᱭ ᱠᱚᱯᱮ ᱟᱹᱞᱤᱧᱟᱜ ᱯᱷᱮᱥᱵᱩᱠ ᱪᱮᱱᱮᱞ ᱨᱮ ᱵᱟᱯᱮ ᱯᱷᱚᱞᱳ ᱟᱠᱟᱫ, ᱚᱸᱰᱮ ᱪᱟᱞᱟᱣ ᱠᱟᱛᱮ ᱯᱷᱚᱞᱳ ᱫᱟᱲᱮᱭᱟᱜᱼᱟ ᱯᱮ ᱟᱨ ᱥᱟᱶᱛᱮ ᱟᱹᱞᱤᱧᱟᱜ ᱯᱷᱳᱴᱳ ᱠᱚᱦᱚᱸ ᱧᱮᱞ ᱫᱟᱲᱮᱭᱟᱜᱼᱟ ᱯᱮ᱾ ᱚᱸᱰᱮ ᱟᱹᱰᱤ ᱪᱚᱨᱚᱠ ᱪᱚᱨᱚᱠ ᱯᱷᱳᱴᱳ ᱠᱚ ᱟᱲᱟᱜ ᱜᱮᱭᱟᱞᱤᱧ᱾ ᱢᱟᱢᱟ, ᱢᱟᱢᱟ, ᱪᱮᱫ ᱡᱟᱭᱜᱟ ᱦᱩᱭᱩᱜᱼᱟ? ᱪᱮᱠᱟ ᱢᱚᱱᱮ ᱦᱩᱭᱱᱟ ᱚᱱᱛᱮ ᱦᱩᱭᱩᱜᱼᱟ? ᱱᱚᱱᱛᱮ ᱜᱮ ᱠᱚᱨᱟᱣ ᱦᱩᱭᱩᱜᱼᱟ, ᱛᱟᱭ ᱱᱟ? ᱮᱭ ᱛᱚ ᱱᱚᱸᱰᱮ ᱦᱚᱸ ᱥᱤᱛᱩᱝ ᱦᱤᱡᱩᱜ ᱠᱟᱱᱟ ᱱᱟᱜ, ᱧᱮᱞ ᱢᱮ ᱪᱮᱠᱟ᱾ ᱠᱟᱹᱴᱤᱡ ᱠᱟᱹᱴᱤᱡ ᱦᱮᱡ ᱞᱮᱠᱷᱟᱱ ᱜᱮ ᱦᱩᱭᱱᱟ, ᱪᱤᱠᱟᱹᱭᱟᱞᱟᱝ ᱱᱟ ᱢᱟᱢᱟ? ᱫᱟᱜ ᱡᱟᱹᱯᱩᱫ ᱫᱤᱱ ᱡᱮᱴᱩᱠᱩ ᱦᱩᱭᱩᱜᱼᱟ ᱩᱱᱴᱩᱠᱩ ᱨᱮ ᱠᱷᱩᱥ ᱛᱟᱦᱮᱱ ᱢᱮ, ᱛᱟᱭ ᱱᱟ? ᱮᱠ ᱛᱚ ᱵᱟᱝ ᱜᱟᱱᱚᱜ ᱠᱟᱱᱟ, ᱰᱮᱞᱤ ᱜᱮ ᱠᱷᱟᱹᱞᱤ ᱵᱷᱟᱹᱵᱤᱭᱮᱫ ᱞᱤᱧ ᱠᱚᱨᱟᱭᱟᱞᱤᱧ, ᱠᱚᱨᱟᱭᱟᱞᱤᱧ᱾ ᱟᱨ ᱦᱳᱭ, ᱱᱚᱣᱟ ᱵᱟᱦᱟ ᱡᱮ ᱞᱟᱜᱟᱣ ᱟᱠᱟᱫ ᱞᱤᱧ, ᱚᱱᱟ ᱵᱟᱦᱟ ᱛᱤᱱᱟᱹᱜ ᱫᱟᱢ ᱛᱮ ᱠᱤᱨᱤᱧ ᱟᱹᱜᱩ ᱟᱠᱟᱫ, ᱦᱮᱸ, ᱛᱚ ᱚᱱᱟ ᱡᱩᱫᱤ ᱢᱟᱱᱮ ᱢᱤᱫ ᱡᱮᱠᱷᱟ ᱵᱟᱝ ᱦᱚᱨᱚᱜ ᱠᱟᱛᱮ ᱯᱷᱳᱴᱳ ᱩᱴᱷᱟᱹ ᱠᱮᱜᱼᱟ ᱞᱤᱧ, ᱛᱟᱦᱞᱮ ᱯᱩᱭᱥᱟᱹ ᱯᱩᱨᱟᱹ ᱵᱮᱠᱟᱨ᱾ ᱚᱱᱟ ᱠᱷᱟᱹᱛᱤᱨ ᱛᱮ ᱞᱟᱹᱭ ᱠᱮᱫ ᱞᱤᱧ, ᱪᱚᱞᱚ ᱡᱟᱦᱟᱱᱟᱜ ᱜᱮ ᱦᱩᱭᱮᱱ, ᱛᱮᱦᱮᱧ ᱪᱟᱞᱟᱣ ᱠᱟᱛᱮ ᱱᱚᱣᱟ ᱵᱟᱦᱟ ᱞᱟᱜᱟᱣ ᱠᱟᱛᱮ ᱪᱟᱞᱟᱜ ᱞᱟᱹᱜᱤᱫ, ᱯᱷᱳᱴᱳ ᱩᱴᱷᱟᱹ ᱟᱹᱜᱩ ᱞᱟᱹᱜᱤᱫ᱾ ᱱᱚᱜᱼᱚᱭ ᱵᱤᱴᱤ ᱦᱚᱸ ᱞᱟᱜᱟᱣ ᱠᱟᱫᱮᱭᱟ᱾ ᱢᱮᱛᱟ ᱠᱟᱫᱤᱧ ᱡᱩᱫᱤ ᱛᱟᱨᱟᱥᱤᱧ ᱵᱮᱲᱟ ᱡᱩᱫᱤ ᱱᱚᱝᱠᱟ ᱜᱮ ᱥᱤᱛᱩᱝᱟᱭ, ᱟᱨ ᱢᱤᱫ ᱡᱮᱠᱷᱟ ᱵᱟᱝᱠᱷᱟᱱ ᱟᱨ ᱢᱤᱫ ᱡᱮᱠᱷᱟ ᱵᱟᱠᱷᱟᱱ ᱦᱤᱡᱩᱜᱼᱟ᱾ ᱦᱳᱭ, ᱟᱨ ᱠᱟᱹᱴᱤᱡ ᱜᱚᱲᱵᱚᱲᱮᱱ ᱛᱤᱧᱟ, ᱯᱞᱮᱱ ᱜᱚᱲᱵᱚᱲᱮᱱ ᱛᱤᱧᱟ᱾ ᱯᱞᱮᱱ ᱛᱟᱦᱮᱸ ᱞᱮᱱᱟ ᱯᱮ ᱦᱚᱲ ᱢᱮᱪᱤᱝ ᱜᱮᱴᱟᱯ ᱫᱚ ᱛᱟᱨᱟᱥᱤᱧ ᱦᱚᱨᱚᱜ ᱠᱮᱜ ᱤᱧ, ᱟᱨ ᱱᱤᱛᱚᱜ ᱫᱚ ᱵᱤᱴᱤ ᱥᱟᱞᱟᱜ ᱢᱮᱪᱤᱝ ᱠᱮᱜ ᱤᱧ ᱡᱮ ᱪᱮᱠᱟ ᱪᱚ ᱢᱤᱫᱴᱟᱝ ᱦᱩᱭᱱᱟ, ᱟᱫᱚ ᱤᱧ ᱦᱚᱸ ᱩᱞᱴᱟᱹ ᱥᱟᱹᱲᱤ ᱜᱮ ᱦᱚᱨᱚᱜ ᱠᱟᱛᱮ ᱦᱮᱡ ᱮᱱᱟ᱾ ᱴᱷᱤᱠ ᱜᱮᱭᱟ, ᱪᱚᱞᱚ, ᱡᱚ ᱦᱩᱭᱟ ᱚᱱᱟ ᱨᱮᱜᱮ ᱛᱟᱦᱮᱸ ᱠᱚᱜ ᱢᱮ ᱱᱟ᱾ ᱪᱚᱞᱚ᱾ जो मिला है उसी में खुश रहो। ᱴᱷᱤᱠ ᱜᱮᱭᱟ, ᱯᱷᱟᱴᱟᱯᱷᱟᱴ, ᱦᱮᱸ, ᱚᱱᱟ ᱫᱚᱦᱚ ᱠᱟᱜ ᱤᱧ, ᱯᱚᱨᱮ ᱛᱮ ᱟᱵᱟᱨ ᱨᱚᱯᱚᱲ ᱦᱩᱭᱩᱜᱼᱟ ᱱᱟ᱾ ᱱᱤᱛᱚᱜ ᱡᱩᱫᱤ ᱨᱚᱯᱚᱲᱟᱵᱚᱱ ᱛᱟᱦᱞᱮ ᱟᱨ ᱯᱷᱳᱴᱳ ᱵᱟᱝ ᱩᱴᱷᱟᱹ ᱜᱟᱱᱚᱜᱼᱟ᱾ ᱛᱚ ᱯᱷᱟᱭᱱᱟᱞᱤ ᱥᱩᱴ ᱫᱚ ᱱᱟᱦᱟᱜ ᱪᱟᱵᱟ ᱟᱠᱟᱱᱟ, ᱟᱨ ᱱᱤᱛᱚᱜ ᱫᱚ ᱱᱟᱦᱟᱜ ᱨᱩᱣᱟᱹᱲ ᱯᱟᱞᱟ ᱟᱨ ᱦᱟᱹᱱᱤ ᱯᱷᱟᱭᱱᱟᱞ ᱴᱮᱠ ᱧᱮᱞ ᱛᱟᱵᱚᱱ ᱯᱮ ᱪᱮᱫ ᱚᱵᱚᱥᱛᱟ᱾ ᱦᱮᱸ? ᱞᱟᱸᱜᱟ ᱟᱠᱟᱱᱟᱭ᱾ ᱦᱳᱭ, ᱥᱩᱴ ᱥᱩᱴ ᱛᱮ ᱞᱟᱸᱜᱟ ᱪᱟᱵᱟ ᱟᱠᱟᱱᱟ, ᱟᱨ ᱥᱟᱶᱛᱮ ᱦᱚᱸ ᱱᱚᱰᱮ ᱜᱤᱫᱽᱨᱟᱹ ᱠᱚᱦᱚᱸ ᱦᱮᱡ ᱟᱠᱟᱱᱟ ᱠᱚ ᱩᱱᱠᱩ ᱥᱩᱴ ᱞᱟᱹᱜᱤᱫ ᱠᱚ᱾ ᱟᱨ ᱟᱞᱮ ᱫᱚ ᱱᱟᱦᱟᱜ ᱨᱩᱣᱟᱹᱲᱟᱞᱮ ᱱᱤᱛᱚᱜ ᱫᱚ, ᱟᱨ ᱪᱮᱫ ᱦᱚᱸ ᱵᱟᱝᱟ᱾ ᱛᱮᱦᱮᱧ ᱞᱟᱹᱜᱤᱫ ᱫᱚ ᱤᱱᱟᱹᱜᱮ᱾ ᱫᱮᱠᱷᱤ ᱛᱟᱨᱟᱥᱤᱧ ᱵᱮᱲᱟ ᱡᱩᱫᱤ ᱦᱩᱭᱩᱜ ᱠᱟᱱᱟ ᱱᱟᱦᱟᱜ, ᱟᱨ ᱚᱱᱟ ᱴᱟᱭᱤᱢ ᱨᱮ ᱟᱨ ᱢᱤᱫ ᱡᱚᱠᱷᱟᱡ ᱥᱩᱴ ᱟᱞᱮ ᱱᱟᱦᱟᱜ᱾ ᱟᱨ ᱱᱤᱛᱚᱜ ᱫᱚ ᱟᱫᱚ ᱪᱮᱫ ᱦᱚᱸ ᱚᱱᱠᱟ ᱥᱩᱴ ᱵᱟᱹᱪᱩᱜ᱾ ᱛᱚ ᱱᱤᱛᱚᱜ ᱫᱚ ᱥᱤᱫᱷᱟᱹ ᱚᱲᱟᱜ ᱛᱮ ᱪᱟᱞᱟᱣ ᱠᱟᱛᱮ ᱠᱟᱛᱷᱟ ᱨᱚᱯᱚᱲ ᱠᱟᱱᱟᱞᱮ, ᱥᱮ ᱪᱮᱫ? ᱦᱳᱭ᱾ ᱦᱮᱸ? ᱱᱩᱭ ᱫᱚ ᱟᱹᱰᱤ ᱨᱟᱹᱥᱠᱟᱹ ᱦᱩᱭᱮᱱ ᱛᱟᱭᱟ, ᱟᱡᱟᱜ ᱢᱚᱱᱮ ᱯᱩᱨᱚᱱ ᱦᱩᱭᱮᱱ ᱛᱟᱭᱟ᱾ ᱡᱟᱦᱟᱸ ᱞᱮᱠᱟ ᱛᱮᱫᱚ ᱦᱩᱭ ᱠᱟᱱᱟ᱾ ᱴᱷᱤᱠ ᱜᱮᱭᱟ, ᱴᱷᱤᱠ ᱜᱮᱭᱟ᱾ ᱱᱚᱣᱟ ᱟᱢᱟᱜ ᱯᱚᱠᱮᱴ ᱨᱮ ᱥᱟᱢᱟᱝ᱾ ᱦᱮᱱᱟᱝ ᱚᱠᱟᱨᱮ, ᱥᱮᱭ ᱚᱸᱰᱮ ᱜᱮ ᱞᱟᱥᱴ ᱵᱟ? ᱚᱸᱰᱮ ᱜᱮ, ᱟᱨ ᱦᱮᱡ ᱯᱚᱨᱮ ᱫᱚ ᱵᱟᱞᱟᱝ ᱠᱚᱨᱟᱣ ᱞᱮᱜᱼᱟ᱾ ᱥᱮᱛᱟᱜ ᱥᱮᱛᱟᱜ ᱢᱟ ᱧᱮᱞ ᱞᱮᱜᱼᱟ ᱯᱮ ᱚᱠᱟᱨᱮ ᱛᱟᱦᱮᱸ ᱞᱮᱱᱟᱞᱤᱧ, ᱟᱨ ᱱᱤᱛᱚᱜ ᱧᱮᱞ ᱛᱟᱵᱚᱱ ᱯᱮ ᱚᱠᱟᱨᱮ ᱢᱮᱱᱟᱜ ᱞᱤᱧᱟ᱾ ᱦᱮᱱᱟᱝ ᱥᱮᱛᱟᱜ ᱨᱮ ᱢᱟ ᱧᱮᱞ ᱞᱮᱜᱼᱟ ᱯᱮ, ᱥᱩᱴ ᱮᱫ ᱛᱟᱦᱮᱱᱟᱞᱮ ᱯᱷᱳᱴᱳ ᱥᱩᱴ᱾ ᱥᱟᱰᱮᱱ ᱜᱮ ᱯᱞᱮᱱ ᱦᱩᱭᱱᱟ, ᱮᱠᱫᱚᱢ ᱥᱟᱰᱮᱱ ᱜᱮ ᱯᱞᱮᱱ᱾ ᱯᱞᱮᱱ ᱠᱟᱛᱮ ᱜᱮ ᱱᱤᱛᱚᱜ ᱨᱮᱰᱤ ᱵᱟᱲᱟ ᱠᱟᱛᱮ ᱥᱮᱱᱚᱜ ᱠᱟᱱᱟᱞᱮ ᱱᱟᱜ᱾ ᱚᱠᱟ ᱥᱮ? ᱠᱳᱞᱠᱟᱛᱟ᱾ ᱱᱟ, ᱯᱩᱡᱟᱹ ᱨᱮᱫᱚ ᱵᱟᱭ ᱤᱫᱤ ᱫᱟᱲᱮᱭᱟᱹᱧᱟᱭ᱾ ᱛᱚ ᱞᱟᱹᱭ ᱠᱮᱜᱼᱟᱭ ᱯᱩᱡᱟᱹ, ᱫᱩᱨᱜᱟ ᱯᱩᱡᱟᱹ ᱚᱸᱰᱮ ᱯᱷᱮᱢᱟᱥ ᱜᱮᱭᱟ, ᱢᱮᱱᱠᱷᱟᱱ ᱫᱩᱨᱜᱟ ᱯᱩᱡᱟᱹ ᱨᱮᱫᱚ ᱵᱟᱹᱞᱤᱧ ᱥᱮᱱ ᱫᱟᱲᱮᱭᱟᱜᱼᱟ ᱞᱤᱧ, ᱚᱱᱟ ᱠᱷᱟᱹᱛᱤᱨ ᱛᱮ ᱞᱟᱦᱟ ᱨᱮᱜᱮ ᱪᱟᱞᱟᱜ ᱠᱟᱱᱟ᱾ ᱛᱚ ᱥᱴᱮᱥᱚᱱ ᱨᱮ ᱦᱮᱡ ᱠᱟᱱᱟᱞᱤᱧ ᱦᱟᱸᱜ, ᱴᱨᱮᱱ ᱦᱮᱡ ᱞᱮᱠᱷᱟᱱ ᱫᱮᱡ ᱦᱩᱭᱩᱜᱼᱟ᱾ ᱛᱚ ᱯᱷᱟᱭᱱᱟᱞᱤ ᱴᱨᱮᱱ ᱨᱮ ᱫᱩᱲᱩᱵ ᱦᱩᱭ ᱟᱠᱟᱱᱟᱞᱤᱧ ᱟᱨ ᱱᱩᱭᱟᱜ ᱮᱛᱚᱦᱚᱵ ᱮᱱᱟ᱾ ᱟᱨ ᱛᱮᱦᱮᱧᱟᱜ ᱥᱤᱴ ᱦᱚᱸ ᱮᱠᱫᱚᱢ ᱢᱟᱱᱮ ᱵᱮᱥ ᱵᱟᱝᱟ᱾ ᱵᱤᱴᱤ ᱟᱭᱳ ᱞᱟᱹᱭᱮᱜᱼᱟ, ᱵᱟᱝᱟ, ᱴᱨᱮᱱ ᱨᱮ ᱱᱟᱦᱟᱜ ᱡᱟᱹᱯᱤᱫᱟᱭ᱾ ᱮᱠ ᱛᱚ ᱩᱞᱴᱟᱹ ᱥᱤᱴ ᱧᱟᱢ ᱟᱠᱟᱫ ᱞᱮ ᱱᱟᱦᱟᱜ, ᱚᱱᱟ ᱨᱮᱦᱚᱸ ᱱᱚᱣᱟ ᱥᱟᱢᱱᱮ ᱡᱮ ᱱᱚᱣᱟᱴᱟᱜ ᱢᱮᱱᱟᱜᱼᱟ, ᱚᱱᱟ ᱦᱚᱸ ᱢᱟᱱᱮ ᱵᱟᱝ ᱵᱚᱱᱫᱚᱜ ᱠᱟᱱᱟ᱾ ᱛᱚ ᱪᱤᱠᱟᱹᱛᱮ ᱤᱧ ᱱᱚᱰᱮ ᱜᱤᱛᱤᱡ ᱟᱹᱧ ᱵᱟᱝ ᱵᱩᱡᱷᱟᱹᱣ ᱫᱟᱲᱮᱭᱟᱜ ᱠᱟᱹᱱᱟᱹᱧ᱾ ᱟᱵᱟᱨ ᱚᱯᱳᱡᱤᱴ ᱥᱟᱭᱤᱰ ᱨᱮ ᱪᱟᱞᱟᱜ ᱠᱟᱱᱟ ᱞᱮ ᱱᱟᱦᱟᱜ᱾ ᱛᱚ ᱡᱟᱹᱯᱤᱫ ᱦᱚᱪᱚᱭ ᱢᱮᱥᱮ ᱚᱸᱰᱮ ᱜᱮ, ᱚᱸᱰᱮ ᱜᱮ, ᱟᱫᱚ ᱟᱞᱚᱢ ᱵᱷᱟᱹᱵᱤᱭᱟ, ᱵᱟᱭ ᱵᱟᱡᱟᱜᱼᱟᱭ᱾ ᱡᱟᱹᱯᱤᱫᱟᱢ ᱥᱮ ᱧᱮᱞᱟᱢ ᱢᱟᱢᱟ? ᱟᱨ 5 ᱢᱤᱱᱤᱴ ᱜᱟᱱ ᱩᱱᱤ ᱠᱟᱹᱴᱤᱡ ᱧᱮᱞ ᱞᱮᱜᱮ ᱴᱨᱮᱱ ᱨᱮᱱᱟᱜ ᱡᱟᱨᱱᱤ᱾ ᱴᱷᱤᱠ ᱜᱮᱭᱟ᱾ ᱡᱟᱹᱯᱤᱫ ᱦᱚᱪᱚᱭ ᱠᱟᱹᱱᱟᱹᱧ ᱦᱟᱸᱜ᱾ ᱪᱮᱫᱠᱟ ᱵᱩᱡᱷᱟᱹᱣᱮᱫᱼᱟ ᱵᱤᱱ? ᱥᱟᱰᱮᱱ ᱯᱞᱮᱱ, ᱢᱟᱱᱮ ᱱᱚᱣᱟ ᱯᱩᱭᱞᱩ ᱫᱷᱟᱣ ᱢᱟᱱᱮ ᱱᱚᱝᱠᱟ ᱯᱞᱮᱱ ᱟᱠᱟᱱᱟ᱾ ᱵᱟᱝᱠᱷᱟᱱ ᱱᱮᱠᱥᱴ ᱰᱮ ᱞᱟᱹᱜᱤᱫ ᱯᱞᱮᱱᱚᱜ ᱜᱮᱭᱟ ᱥᱟᱰᱮᱱ, ᱥᱟᱸᱜᱮ ᱥᱟᱝ ᱛᱮᱦᱮᱧ ᱞᱟᱹᱜᱤᱫ ᱯᱞᱮᱱ ᱫᱚ ᱯᱷᱟᱥᱴ ᱴᱟᱭᱤᱢ ᱜᱮ ᱦᱩᱭ ᱠᱟᱱᱟ᱾ ᱴᱷᱤᱠ ᱜᱮᱭᱟ, ᱴᱷᱤᱠ ᱜᱮᱭᱟ᱾ ᱦᱮᱸ? ᱱᱚᱱᱛᱮ ᱠᱷᱚᱱ ᱟᱞᱚ ᱢᱟᱱᱮ ᱧᱩᱛ ᱧᱩᱛ ᱜᱮ ᱧᱮᱞᱚᱜ ᱠᱟᱱᱟ, ᱱᱚᱱᱛᱮ ᱠᱷᱚᱱ ᱧᱮᱞ ᱫᱟ᱾ ᱤᱧ ᱦᱚᱸ ᱢᱮᱱᱟᱧᱟ᱾ ᱦᱳᱭ, ᱯᱮ ᱦᱚᱲ ᱛᱮᱜᱮ ᱥᱮᱱᱚᱜ ᱠᱟᱱᱟᱞᱮ ᱱᱟᱦᱟᱜ᱾ ᱱᱤᱛᱚᱜ ᱫᱚ ᱟᱞᱚ ᱟᱞᱚ ᱧᱮᱞᱚᱜ ᱠᱟᱱᱟ᱾ ᱪᱚᱞᱚ ᱥᱮᱴᱮᱨ ᱠᱟᱛᱮ ᱛᱟᱨᱯᱚᱨᱮ ᱨᱚᱯᱚᱲ ᱦᱩᱭᱩᱜ ᱠᱟᱱᱟ ᱱᱟᱦᱟᱜ᱾ ᱡᱟᱹᱥᱛᱤ ᱵᱟᱞᱮ ᱠᱚᱨᱟᱣ ᱫᱟᱲᱮᱭᱟᱜᱼᱟ ᱱᱟᱦᱟᱜ᱾ ᱮᱠ ᱛᱚ ᱯᱟᱵᱽᱞᱤᱠ ᱨᱮ ᱢᱮᱱᱟᱜ ᱞᱮᱭᱟ ᱟᱨ ᱱᱮᱛᱟᱨ ᱫᱤᱱ ᱨᱮᱥᱴᱨᱤᱠᱥᱚᱱ ᱤᱫᱤ ᱠᱟᱱᱟ ᱯᱟᱵᱽᱞᱤᱠ ᱨᱮ ᱵᱷᱤᱰᱤᱭᱳ ᱵᱮᱱᱟᱣ᱾ ᱟᱨ ᱚᱱᱟ ᱨᱮᱦᱚᱸ ᱟᱹᱞᱤᱧ ᱮᱢᱚᱱ ᱥᱤᱴ ᱧᱟᱢ ᱟᱠᱟᱫ ᱞᱤᱧ, ᱢᱟᱱᱮ ᱠᱚᱢᱯᱷᱚᱨᱴᱮᱵᱚᱞ ᱵᱟᱝ ᱫᱩᱲᱩᱵ ᱫᱟᱲᱮᱭᱟᱜ ᱠᱟᱱᱟ ᱞᱤᱧ᱾ ᱱᱚᱜᱼᱚᱭ ᱱᱚᱣᱟ ᱥᱤᱴ, ᱱᱚᱣᱟ ᱡᱤᱱᱤᱥᱴᱟ ᱢᱟᱱᱮ ᱛᱩᱞ ᱜᱮ ᱵᱟᱝ ᱜᱟᱱᱚᱜ ᱠᱟᱱᱟ᱾ ᱪᱚᱞᱚ ᱵᱚᱱᱫᱚ ᱠᱟᱜ ᱢᱮ ᱱᱤᱛᱚᱜ, ᱯᱚᱨᱮ ᱟᱵᱟᱨ ᱠᱷᱩᱞᱟᱹᱭᱟᱞᱟᱝ᱾ ᱮᱠᱫᱚᱢ᱾ ᱴᱨᱮᱱ ᱨᱮᱱᱟᱜ ᱚᱵᱚᱥᱛᱟ, ᱪᱮᱫᱟᱜ ᱥᱮ ᱱᱚᱣᱟ ᱴᱨᱮᱱ ᱚᱞᱨᱮᱰᱤ ᱞᱟᱹᱭ ᱦᱩᱭ ᱟᱠᱟᱫ ᱞᱮᱴᱟᱭ᱾ ᱦᱳᱭ᱾ ᱱᱚᱣᱟ ᱴᱨᱮᱱ ᱨᱮ ᱢᱟᱲᱟᱝ ᱫᱷᱟᱣ ᱚᱠᱚᱭ ᱠᱚ ᱵᱟᱯᱮ ᱧᱮᱞ ᱟᱠᱟᱫ, ᱢᱟᱲᱟᱝ ᱫᱷᱟᱣ ᱨᱮ ᱪᱟᱞᱟᱣ ᱞᱮᱱᱟᱞᱤᱧ, ᱱᱚᱣᱟ ᱨᱮᱜᱮ ᱥᱮᱱ ᱞᱮᱱᱟᱞᱤᱧ᱾ ᱦᱳᱭ᱾ ᱞᱟᱥᱴ ᱨᱮ ᱚᱱᱟ ᱠᱟᱱᱞᱟ ᱥᱮ ᱢᱤᱫᱴᱤᱡ ᱪᱮᱫ ᱡᱟᱭᱜᱟ ᱢᱤᱫᱴᱤᱡ, ᱚᱸᱰᱮ ᱟᱬᱜᱚ ᱠᱟᱛᱮ ᱯᱩᱱᱮ ᱞᱳᱠᱟᱞ ᱴᱨᱮᱱ ᱥᱟᱵ ᱠᱟᱛᱮ ᱪᱟᱞᱟᱣ ᱦᱩᱭ ᱞᱮᱱ ᱛᱟᱦᱮᱸᱫ᱾ ᱵᱟᱜᱽᱱᱟᱱ, ᱵᱟᱜᱽᱱᱟᱱ᱾ ᱛᱚ ᱱᱤᱭᱟᱹ ᱡᱟᱠᱷᱟ ᱫᱚ ᱯᱷᱤᱞᱦᱟᱞ ᱫᱚ ᱱᱚᱝᱠᱟ ᱫᱚ ᱱᱟᱦᱟᱜ ᱵᱟᱝ ᱵᱚᱫᱚᱞ ᱦᱩᱭᱩᱜ ᱛᱟᱹᱞᱤᱧᱟ, ᱪᱮᱫᱟᱜ ᱥᱮ ᱱᱤᱭᱟᱹ ᱡᱟᱠᱷᱟ ᱫᱚ ᱰᱟᱭᱨᱮᱠᱴᱞᱤ ᱦᱟᱣᱲᱟ ᱥᱮᱱᱚᱜ ᱠᱟᱱᱟ᱾ ᱦᱳᱭ᱾ ᱛᱚ ᱱᱚᱣᱟ ᱫᱚ ᱱᱟᱦᱟᱜ ᱴᱮᱱᱥᱚᱱ ᱵᱟᱹᱪᱩᱜ ᱛᱟᱹᱞᱤᱧᱟ, ᱠᱤᱱᱛᱩ ᱱᱚᱣᱟ ᱦᱚᱸ ᱞᱮᱴ ᱫᱚ ᱞᱮᱴᱚᱜᱼᱟ᱾ 10ᱴᱟ 11ᱴᱟ ᱵᱟᱡᱮ ᱜᱚᱫᱚᱜᱼᱟ ᱱᱟ ᱚᱲᱟᱜ ᱥᱮᱫ ᱨᱮ ᱥᱮᱴᱮᱨ ᱛᱮ᱾ 10ᱴᱟ 11ᱴᱟ? ᱟᱨᱚ ᱵᱟᱡᱮ ᱫᱚ 12ᱴᱟ 1ᱴᱟ᱾ 9ᱴᱟ ᱨᱮ ᱦᱟᱣᱲᱟ ᱨᱮ ᱥᱮᱴᱮᱨ ᱞᱮᱠᱟ ᱮᱠᱥᱯᱮᱠᱴᱮᱰ᱾ ᱢᱟᱱᱮ ᱚᱱᱟ ᱫᱚ ᱱᱚᱸᱰᱮ ᱠᱷᱚᱱ ᱫᱮᱠᱷᱟᱜᱼᱟ, ᱢᱟᱱᱮ ᱦᱟᱣᱲᱟ ᱯᱚᱨᱮ, ᱠᱷᱚᱲᱚᱜᱽᱯᱩᱨ ᱯᱚᱨᱮ ᱥᱟᱸᱛᱨᱟᱜᱟᱪᱷᱤ ᱥᱮᱴᱮᱨ ᱥᱮᱴᱮᱨ ᱛᱮᱜᱮ ᱩᱱᱤ 9ᱴᱟ ᱦᱚᱪᱚᱭᱟ᱾ ᱛᱚ 10ᱴᱟ, ᱥᱮᱭ ᱢᱟᱲᱟᱝ ᱫᱷᱟᱣ ᱞᱮᱠᱟ 12ᱴᱟ᱾ ᱴᱷᱤᱠ ᱜᱮᱭᱟ᱾ ᱪᱚᱞᱚ᱾ ᱛᱟᱲᱟᱛᱟᱲᱤ ᱨᱮ ᱫᱮᱠᱷᱟᱜ ᱯᱮᱭᱟᱞᱤᱧ ᱦᱟᱸᱜ᱾ ᱡᱚᱢ ᱨᱟᱹᱥᱠᱟᱹ ᱠᱟᱛᱷᱟ, 20 ᱴᱟᱠᱟ ᱠᱟᱛᱮ᱾ ᱢᱮᱱᱟ ᱜᱷᱩᱜᱽᱱᱤ ᱟᱨ ᱟᱢ ᱫᱚ ᱵᱤᱱᱟᱹ ᱞᱮᱢᱵᱩ ᱣᱟᱞᱟ? ᱦᱚᱸ᱾ ᱥᱮ ᱞᱮᱢᱵᱩ ᱣᱟᱞᱟ ᱦᱟᱛᱟᱣ? ᱡᱟᱦᱟᱱᱟᱜ ᱜᱮ ᱵᱷᱟᱭ᱾ ᱟᱨ ᱢᱤᱫᱴᱤᱡ ᱧᱮᱞᱮ ᱯᱮ᱾ ᱠᱷᱟᱹᱞᱤ ᱵᱷᱟᱹᱵᱤ ᱞᱮᱭᱟ ᱞᱤᱧ ᱡᱟᱹᱯᱤᱫ ᱡᱟᱹᱯᱤᱫ ᱛᱮ ᱤᱫᱤᱭᱮᱭᱟᱞᱤᱧ᱾ ᱮᱢᱚᱱ ᱵᱚᱫᱢᱟᱥᱤᱭᱟ, ᱟᱞᱚᱯᱮ ᱞᱟᱹᱭᱟ᱾ ᱫᱚᱛᱚ, ᱫᱚᱛᱚ, ᱫᱚᱛᱚ ᱛᱟᱭ᱾ ᱟᱢᱟᱜ ᱚᱱᱠᱟ ᱵᱚᱫᱢᱟᱥ ᱫᱚ ᱚᱠᱟ ᱠᱷᱚᱱ ᱪᱮᱫ ᱠᱮᱭᱟ? ᱦᱮᱸ? ᱟᱢ ᱫᱚ ᱵᱟᱝ ᱤᱫᱤ ᱢᱮᱭᱟ᱾ ᱱᱮ, ᱱᱮ, ᱱᱮ᱾ ᱚ, ᱠᱟᱹᱴᱤᱡ ᱪᱩᱞᱩᱝ ᱥᱟᱶᱛᱮ ᱡᱚᱢ ᱞᱮᱜᱮ ᱞᱤᱧ᱾ ᱨᱮᱸᱜᱮᱡ ᱦᱚᱸ ᱨᱮᱸᱜᱮᱡ ᱠᱮᱫ ᱞᱤᱧᱟ, ᱟᱹᱰᱤ ᱜᱟᱱ ᱰᱮᱨᱤᱜᱼᱟ᱾ ᱟᱹᱞᱤᱧ ᱢᱟ ᱡᱚᱢ ᱦᱩᱭ ᱠᱮᱜᱼᱟ ᱞᱤᱧ, ᱟᱨ ᱵᱤᱴᱤ ᱫᱚᱢᱮ ᱵᱚᱫᱢᱟᱥ ᱜᱮᱭᱟᱭ᱾ ᱟᱹᱞᱤᱧ ᱦᱚᱸ ᱵᱟᱹᱞᱤᱧ ᱵᱩᱡᱷᱟᱹᱣᱮᱫ ᱛᱟᱦᱮᱱᱟ ᱞᱤᱧ, ᱩᱱᱤ ᱪᱮᱫ ᱪᱤᱠᱟᱹᱭᱮᱫ ᱛᱟᱦᱮᱱᱟ᱾ ᱞᱟᱥᱴ ᱨᱮ ᱟᱡ ᱟᱭᱳ ᱜᱮ ᱞᱟᱹᱭ ᱠᱮᱜᱼᱟ, "ᱵᱟᱵᱟ, ᱨᱮᱸᱜᱮᱡ ᱟᱠᱟᱫᱮᱭᱟ᱾" ᱟᱫᱚ ᱱᱤᱛᱚᱜ ᱱᱚᱜᱼᱚᱭ ᱯᱷᱚᱴᱟᱯᱷᱚᱴ ᱠᱷᱟᱹᱞᱤ ᱠᱚᱯᱮᱫ ᱤᱫᱤᱭᱮᱜᱼᱟ, ᱠᱚᱯᱮᱫ ᱤᱫᱤᱭᱮᱜᱼᱟ ᱠᱷᱟᱹᱞᱤ ᱢᱚᱪᱟᱨᱮ᱾ ᱨᱮᱸᱜᱮᱡ ᱞᱮᱫ ᱛᱟᱦᱮᱱᱟ ᱢᱚᱱᱮ ᱦᱚᱭ᱾ ᱱᱮ ᱢᱟᱢᱟ ᱱᱮ᱾ ᱦᱳᱭ, ᱚᱱᱟ ᱠᱚᱫᱚ ᱟᱭᱳ ᱛᱟᱠᱚ ᱜᱮ ᱵᱩᱡᱷᱟᱹᱣ ᱧᱟᱢᱟ ᱠᱚ, ᱤᱧ ᱢᱟ ᱵᱷᱟᱹᱵᱤᱧ ᱩᱱᱤ ᱵᱚᱫᱢᱟᱥᱚᱜ ᱠᱟᱱᱟᱭ᱾ ᱛᱚ ᱩᱱᱤᱭᱟᱜ ᱦᱚᱸ ᱱᱤᱛᱚᱜ ᱵᱤᱴᱤᱭᱟᱜ ᱡᱚᱢᱟᱜ ᱪᱟᱹᱞᱩ ᱟᱠᱟᱱᱟ᱾ ᱡᱚᱢ ᱵᱟᱲᱟ ᱠᱟᱛᱮ ᱱᱟᱜ ᱱᱚᱜᱼᱚᱭ ᱱᱤᱛᱚᱜ ᱟᱲᱟᱜ ᱠᱮᱜᱼᱟ ᱠᱷᱚᱲᱚᱜᱽᱯᱩᱨ᱾ ᱟᱥᱟᱭᱟᱹᱧ ᱛᱮᱦᱮᱧ ᱫᱚ ᱱᱟᱜ ᱟᱨ ᱟᱫᱷᱟ ᱜᱷᱚᱱᱴᱟ ᱵᱷᱤᱛᱤᱨ ᱨᱮ, ᱱᱤᱛᱚᱜ ᱫᱷᱟᱹᱵᱤᱡ ᱵᱟᱝ ᱞᱟᱹᱭᱟᱹᱧ ᱪᱮᱫᱟᱜ ᱯᱨᱮᱰᱤᱠᱥᱚᱱ, ᱠᱤᱱᱛᱩ ᱢᱟᱲᱟᱝ ᱫᱷᱟᱣ ᱫᱚ, ᱢᱟᱲᱟᱝ ᱫᱷᱟᱣ ᱠᱷᱚᱱ ᱫᱚ ᱦᱳᱭ, ᱟᱹᱰᱤ ᱞᱮᱴ ᱜᱮᱭᱟ ᱱᱤᱭᱟᱹ ᱡᱚᱠᱷᱟ᱾ ᱫᱚ ᱠᱟᱹᱴᱤᱡ ᱴᱷᱤᱠ ᱴᱷᱟᱠ ᱜᱮ ᱪᱟᱞᱟᱜ ᱠᱟᱱᱟ, ᱠᱟᱹᱴᱤᱡ ᱟᱫᱷᱟ ᱜᱷᱚᱱᱴᱟ ᱜᱟᱱ 9ᱴᱟ ᱞᱟᱦᱟᱨᱮ ᱟᱞᱟᱝ ᱡᱩᱫᱤ ᱦᱟᱣᱲᱟ ᱥᱮᱴᱮᱨᱚᱜ ᱠᱟᱱᱟ ᱞᱟᱝ, ᱟᱹᱰᱤ ᱜᱟᱱ᱾ ᱟᱹᱰᱤ ᱜᱟᱱ᱾ ᱢᱟᱱᱮ ᱟᱞᱟᱝ ᱟᱨᱟᱢ ᱥᱮ 1 ᱜᱷᱚᱱᱴᱟ 2 ᱜᱷᱚᱱᱴᱟ ᱵᱷᱤᱛᱤᱨ ᱨᱮ ᱥᱮᱴᱮᱨ ᱫᱟᱲᱮᱭᱟᱜᱼᱟ, 10ᱴᱟ 10:30 ᱛᱮ᱾ ᱮᱱ ᱦᱤᱞᱳᱜ ᱫᱚ ᱪᱮᱫ, 10ᱴᱟ 10:30 ᱮᱱᱟ ᱦᱟᱣᱲᱟ᱾ ᱦᱳᱭ, ᱥᱟᱸᱛᱨᱟᱜᱟᱪᱷᱤ ᱫᱚ᱾ ᱦᱮᱸ? ᱥᱟᱸᱛᱨᱟᱜᱟᱪᱷᱤ᱾ ᱴᱷᱤᱠ ᱜᱮᱭᱟ, ᱴᱷᱤᱠ ᱜᱮᱭᱟ, ᱟᱹᱵᱤᱱ ᱡᱚᱢ ᱵᱤᱱ᱾ ᱯᱷᱟᱭᱱᱟᱞᱤ ᱥᱮᱴᱮᱨ ᱟᱠᱟᱱᱟᱞᱮ ᱟᱨ ᱵᱤᱴᱤᱭᱟᱜ ᱨᱤᱭᱮᱠᱥᱚᱱ᱾ ᱦᱤᱡᱩᱜ᱾ ᱡᱟ, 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 ᱡᱟ᱾ ᱚᱠᱟᱨᱮ ᱥᱮᱴᱮᱨ ᱮᱱᱟ? ᱚᱠᱟᱨᱮ ᱥᱮᱴᱮᱨ ᱟᱠᱟᱱᱟᱢ, ᱦᱮᱸ? ᱚ, ᱟᱹᱰᱤ ᱠᱚᱥᱴᱚ ᱛᱮ ᱥᱮᱴᱮᱨ ᱠᱟᱱᱟᱞᱮ, ᱢᱮᱱᱠᱷᱟᱱ ᱛᱮᱦᱮᱧ ᱫᱚ ᱡᱟᱹᱥᱛᱤ ᱞᱮᱴ ᱵᱟᱝᱟ, 10ᱴᱟ ᱟᱹᱣᱨᱤ ᱵᱟᱡᱟᱜᱼᱟ ᱱᱟᱦᱟᱜ᱾ ᱦᱳᱭ, ᱛᱮᱦᱮᱧ ᱫᱚ᱾ ᱢᱟᱱᱮ᱾ ᱵᱮᱱᱴᱤ, ᱫᱮ, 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 ᱫᱮ᱾ ᱫᱮ᱾ ᱱᱚᱣᱟ ᱫᱚ ᱪᱮᱫ ᱠᱟᱱᱟ? ᱴᱷᱟᱹᱠᱩᱨ ᱵᱟᱹᱵᱩ ᱧᱮᱞ ᱟᱠᱟᱫᱮ ᱜᱮ ᱚᱠᱟᱨᱮ ᱪᱚ᱾ ᱱᱟ᱾ ᱟᱢ ᱫᱚ? ᱦᱮᱸ, ᱚᱱᱮ ᱛᱚ᱾ ᱵᱟᱯᱤ ᱫᱚ ᱯᱷᱮᱵᱟᱨᱮᱴ ᱠᱟᱱ ᱛᱟᱭᱟ᱾ ᱚᱱᱟ ᱠᱷᱟᱹᱛᱤᱨ ᱛᱮ ᱵᱟᱯᱤᱭᱟᱜ ᱫᱚ ᱰᱚᱵᱚᱜ ᱠᱮᱜᱼᱟᱭ ᱱᱟ ᱢᱟᱢᱟ᱾ ᱪᱮᱫ ᱠᱚᱭᱚᱜᱟ? ᱦᱮᱸ, ᱫᱩᱞᱟᱹᱲ ᱛᱟᱞᱟᱝ ᱢᱮ, ᱟᱫᱚ ᱜᱟᱯᱟ ᱞᱟᱝ ᱨᱚᱯᱚᱲᱟ᱾ ᱦᱮᱸ᱾ ᱫᱮᱜᱤ ᱱᱤᱛᱚᱜ ᱪᱟᱞᱟᱭ ᱥᱚᱸᱜᱮ᱾ ᱪᱟᱞᱟ ᱠᱟᱛᱷᱟ ᱟᱞᱚᱢ ᱞᱟᱹᱭᱟ᱾ ᱟᱭᱳ᱾ ᱪᱮᱫ ᱨᱮ ᱪᱮᱫ? ᱪᱤᱱᱦᱟᱹᱭ ᱠᱟᱱᱟᱢ ᱢᱟᱢᱟ, ᱪᱤᱱᱦᱟᱹᱭ ᱠᱟᱱᱟᱢ? ᱛᱟᱨᱟ ᱵᱤᱴᱤ᱾ ᱛᱟᱨᱟ ᱵᱤᱴᱤ᱾ ᱵᱟᱵᱟᱨᱮ᱾ ᱪᱮᱫ ᱠᱚᱪᱚ ᱨᱚᱲᱟ? ᱪᱚᱸᱫᱟ ᱟᱠᱟᱫ ᱛᱮ᱾ ᱪᱮᱫ ᱡᱚᱢᱟᱜ? ᱦᱮᱸ? ᱪᱮᱫ ᱪᱚᱸᱫᱟ ᱟᱠᱟᱢ, ᱚᱱᱟ ᱜᱮᱠᱚ ᱠᱩᱞᱤᱭᱮᱫ ᱢᱮᱭᱟ᱾ ᱟᱲᱟᱜ ᱠᱚᱲᱦᱟ ᱠᱟᱹᱭ, ᱵᱟᱥᱠᱮ ᱫᱟᱠᱟ ᱟᱲᱟᱜ ᱠᱚᱲᱦᱟ᱾ ᱴᱮᱥᱴᱤ᱾ ᱵᱤᱴᱤ ᱫᱚ ᱵᱟᱠᱚ ᱮᱢ ᱟᱠᱟᱫᱮᱭᱟ ᱠᱚ᱾ ᱟᱨ ᱛᱮᱦᱮᱧᱟᱜ ᱢᱮᱱᱩ ᱨᱮ ᱢᱮᱱᱟᱜᱼᱟ ᱯᱷᱨᱟᱭᱤᱰ ᱨᱟᱭᱤᱥ ᱟᱨ ᱥᱟᱶᱛᱮ ᱪᱤᱠᱮᱱ᱾ ᱟᱨ ᱤᱧ ᱫᱚ ᱱᱚᱰᱮ ᱡᱚᱢᱮᱫ ᱟᱹᱧ ᱢᱤᱥᱴᱤ ᱥᱤᱸᱜᱟᱲᱟ᱾ ᱵᱟᱥ, ᱱᱚᱰᱮ ᱦᱮᱡ ᱞᱮᱠᱷᱟᱱ ᱢᱟ ᱰᱟᱭᱮᱴ ᱨᱮᱱᱟᱜ ᱪᱮᱫ ᱦᱚᱸ ᱠᱩᱞᱤ ᱵᱟᱝ᱾ ᱴᱮᱥᱴᱤ ᱦᱩᱭ ᱠᱟᱱᱟ᱾ ᱰᱟᱭᱮᱴ ᱚᱲᱟᱜ ᱨᱮ᱾ ᱥᱳᱱᱟ ᱞᱟᱹᱭ ᱢᱮ ᱴᱮᱥᱴᱤ ᱠᱟᱱᱟ᱾ ᱯᱮᱲᱟ᱾ ᱤᱧ ᱫᱚ ᱪᱤᱱᱦᱟᱹᱣ ᱠᱟᱫᱮᱭᱟ ᱵᱮᱥ ᱞᱮᱠᱟ ᱜᱮ᱾ ᱢᱟᱢᱟ ᱚᱠᱚᱭ ᱠᱟᱱᱟᱭ? ᱮᱢ ᱵᱤᱴᱤ᱾ ᱟᱫᱚ ᱵᱟᱝ ᱫᱟᱲᱮ ᱛᱤᱧ ᱫᱚ᱾ ᱟᱨ ᱫᱟᱲᱮ ᱵᱟᱹᱪᱩᱜ᱾ ᱪᱮᱞᱮ? ᱟᱡ ᱵᱟᱵᱟ ᱢᱚᱱᱮ ᱞᱮᱭᱟ ᱡᱚᱢ ᱵᱟᱲᱟ ᱠᱟᱛᱮ ᱱᱤᱛᱚᱜ ᱟᱹᱰᱤ ᱪᱮᱦᱨᱟ ᱡᱟᱹᱯᱤᱫᱟᱭ ᱥᱩᱠᱩᱱ ᱛᱮ᱾ ᱱᱚᱜᱼᱚᱭ᱾ ᱞᱚᱜᱚᱱ ᱠᱷᱮᱞ ᱢᱮ᱾ ᱡᱟᱹᱯᱤᱫ ᱩᱱᱟᱹᱜ ᱫᱚ ᱦᱳᱭ, ᱮᱠᱪᱩᱭᱮᱞᱤ ᱩᱱᱤ ᱢᱟ ᱮᱱᱮᱡ ᱯᱟᱹᱨᱠᱟᱹᱣ ᱦᱚᱪᱚ ᱠᱟᱹᱫᱤᱧ᱾ ᱳ ᱢᱟ, ᱳ, ᱠᱷᱮᱞ ᱢᱮ, ᱠᱷᱮᱞ ᱢᱮ, ᱠᱷᱮᱞ ᱢᱮ᱾ ᱰᱮᱞᱤ ᱦᱟᱸᱰᱮ ᱢᱟ ᱠᱷᱮᱞ ᱜᱮᱭᱟᱭ, ᱛᱮᱦᱮᱧ ᱵᱟᱭ ᱠᱷᱮᱞᱮᱜᱼᱟ᱾ ᱢᱤᱭᱟᱣ, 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 ᱢᱤᱭᱟᱣ᱾ ᱩᱱᱤ ᱫᱚ ᱱᱚᱝᱠᱟ ᱜᱮ ᱯᱟᱱᱛᱮᱜᱼᱟᱭ, ᱩᱱᱤ ᱫᱚ ᱱᱚᱣᱟ ᱠᱚᱜᱮ ᱯᱟᱱᱛᱮᱜᱼᱟᱭ᱾ ᱢᱤᱭᱟᱣ᱾ ᱮᱭ᱾ ᱢᱤᱭᱟᱣ᱾ ᱟᱪᱪᱷᱟ ᱢᱟ, ᱟᱪᱪᱷᱟ, ᱟᱪᱪᱷᱟ᱾ ᱦᱳ, ᱦᱳ᱾ ᱥᱮᱛᱟᱜ ᱵᱮᱲᱟ ᱨᱮ ᱵᱷᱤᱰᱤᱭᱳ ᱮᱛᱚᱦᱚᱵ ᱞᱮᱭᱟ ᱞᱤᱧ᱾ ᱢᱟᱢᱟ, ᱦᱟᱡᱚ, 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 ᱪᱩᱯᱪᱟᱯ᱾ ᱱᱤᱛᱚᱜ ᱪᱩᱯᱪᱟᱯ᱾ ᱥᱮᱛᱟᱜ ᱵᱮᱲᱟ ᱢᱟ ᱵᱷᱤᱰᱤᱭᱳ ᱮᱛᱚᱦᱚᱵ ᱞᱮᱭᱟ ᱞᱤᱧ ᱚᱱᱟ ᱯᱷᱳᱴᱳ ᱥᱩᱴ ᱫᱤᱭᱮ ᱛᱮ᱾ ᱢᱟᱢᱟ! ᱨᱚᱯᱚᱲ ᱠᱟᱹᱱᱟᱹᱧ ᱱᱚᱰᱮ, ᱨᱚᱯᱚᱲ ᱠᱟᱹᱱᱟᱹᱧ᱾ ᱦᱟᱱᱮ, ᱦᱟᱱᱮ᱾ ᱢᱤᱭᱟᱣ᱾ ᱦᱟᱱᱮ᱾ ᱢᱤᱭᱟᱣ᱾ ᱦᱮᱸ, ᱡᱮ ᱦᱮᱱᱟᱝ ᱵᱷᱤᱰᱤᱭᱳ ᱵᱷᱤᱰᱤᱭᱳ ᱛᱮ ᱟᱵᱟᱨ ᱵᱚᱱᱫᱚ ᱠᱮᱜᱼᱟ ᱞᱤᱧ᱾ ᱛᱚ ᱦᱳᱭ, ᱡᱮᱴᱟ ᱞᱟᱹᱭᱮᱫ ᱛᱟᱦᱮᱱᱟᱞᱤᱧ ᱡᱮ ᱥᱮᱛᱟᱜ ᱵᱮᱲᱟ ᱡᱚᱠᱷᱚᱱ ᱵᱷᱤᱰᱤᱭᱳ ᱮᱛᱚᱦᱚᱵ ᱠᱮᱜᱼᱟ ᱞᱤᱧ, ᱚᱱᱟ ᱴᱟᱭᱤᱢ ᱨᱮ ᱢᱟᱱᱮ ᱵᱟᱰᱟᱭ ᱦᱚᱸ ᱵᱟᱹᱞᱤᱧ ᱵᱟᱰᱟᱭ ᱞᱮᱜᱼᱟ ᱞᱤᱧ ᱡᱮ ᱱᱮᱠᱥᱴ ᱪᱮᱫ ᱯᱞᱮᱱ ᱦᱩᱭᱩᱜ ᱞᱟᱹᱜᱤᱫ᱾ ᱛᱚ ᱛᱮᱦᱮᱧᱟᱜ ᱱᱚᱣᱟ ᱯᱞᱮᱱ ᱴᱟ ᱫᱚ ᱯᱩᱨᱟᱹ ᱥᱟᱰᱮᱱ ᱜᱮ ᱦᱩᱭᱱᱟ, ᱦᱩᱴᱴᱟᱹ ᱜᱮ ᱯᱞᱮᱱ ᱦᱩᱭ ᱠᱟᱱᱟ᱾ ᱛᱚ ᱦᱳᱭ, ᱦᱮᱡ ᱠᱟᱛᱮ ᱞᱟᱸᱜᱟ ᱵᱟᱲᱟ ᱠᱟᱛᱮ ᱟᱨ ᱢᱟᱱᱮ ᱴᱟᱭᱟᱨᱰ ᱟᱨ ᱢᱟᱱᱮ ᱫᱟᱲᱮ ᱵᱟᱹᱱᱩᱜ ᱛᱟᱹᱞᱤᱧᱟ ᱟᱨᱠᱤ᱾ ᱟᱨ ᱱᱚᱜᱼᱚᱭ ᱵᱤᱴᱤ ᱟᱡ ᱵᱟᱵᱟ ᱫᱚ ᱚᱞᱨᱮᱰᱤ ᱡᱟᱹᱯᱤᱫ ᱦᱩᱭ, ᱢᱟᱢᱟ ᱠᱟᱴᱟ ᱵᱟᱠᱚ ᱫᱮᱠᱷᱟᱭ ᱜᱮᱭᱟ ᱠᱚ᱾ ᱵᱤᱴᱤ ᱟᱡ ᱵᱟᱵᱟ ᱫᱚ ᱚᱞᱨᱮᱰᱤ ᱡᱟᱹᱯᱤᱫ ᱦᱩᱭ ᱠᱟᱭ ᱟᱨ ᱤᱧ ᱦᱚᱸ ᱡᱚᱢ ᱵᱟᱲᱟ ᱠᱟᱛᱮ ᱱᱚᱜᱼᱚᱭ ᱱᱤᱛᱚᱜ ᱡᱟᱹᱯᱤᱫ ᱞᱟᱹᱜᱤᱫ ᱞᱤᱧ ᱱᱟᱦᱟᱜ᱾ ᱟᱨ ᱱᱚᱜᱼᱚᱭ ᱱᱚᱰᱮ ᱵᱤᱴᱤ ᱵᱚᱫᱢᱟᱥᱤ ᱟᱭ, ᱮᱛᱚ ᱵᱚᱫᱢᱟᱥ ᱪᱟᱵᱟ ᱟᱠᱟᱱᱟ ᱥᱮ ᱟᱞᱚᱯᱮ ᱞᱟᱹᱭᱟ, ᱱᱚᱰᱮ ᱦᱮᱡ ᱠᱟᱛᱮ ᱡᱟᱹᱥᱛᱤ ᱜᱮ ᱡᱟᱹᱲᱤᱭᱮᱜᱼᱟᱭ᱾ ᱟᱨ ᱡᱚᱢ ᱵᱟᱲᱟ ᱢᱟ ᱦᱩᱭᱮᱱ ᱛᱟᱹᱞᱤᱧᱟ, ᱱᱤᱛᱚᱜ ᱡᱟᱹᱯᱤᱫ᱾ ᱛᱚ ᱪᱚᱞᱚ, ᱛᱮᱦᱮᱧ ᱱᱚᱣᱟ ᱵᱞᱚᱜ ᱱᱚᱰᱮ ᱜᱮ ᱢᱩᱪᱟᱹᱫ ᱠᱮᱜᱼᱟ ᱞᱤᱧ ᱱᱟᱦᱟᱜ᱾ ᱟᱨ ᱵᱟᱨ ᱫᱤᱱ ᱜᱟᱱ ᱢᱮᱱᱟᱜ ᱞᱤᱧᱟ ᱱᱟᱦᱟᱜ, ᱱᱮᱠᱥᱴ ᱵᱞᱚᱜ ᱱᱚᱰᱮ ᱜᱮ ᱛᱟᱦᱮᱱᱟ ᱱᱟᱦᱟᱜ, ᱧᱮᱞ ᱫᱟᱲᱮᱭᱟᱜᱼᱟ ᱯᱮ᱾ ᱛᱚ ᱪᱮᱠᱟ ᱵᱩᱡᱷᱟᱹᱣ ᱠᱮᱜᱼᱟ ᱯᱮ, ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ ᱱᱟᱦᱟᱜ᱾ ᱟᱨ ᱡᱩᱫᱤ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚ ᱥᱩᱨ ᱥᱩᱨ ᱱᱚᱝᱠᱟ ᱜᱮ ᱮᱢᱚᱜ ᱛᱟᱵᱚᱱ ᱯᱮ᱾ ᱢᱟ ᱛᱚᱵᱮ ᱡᱚᱦᱟᱨ, ᱫᱮᱠᱷᱟᱜ ᱵᱚᱱ ᱟᱵᱟᱨ ᱱᱮᱠᱥᱴ ᱵᱷᱤᱰᱤᱭᱳ ᱨᱮ᱾ ᱴᱟᱴᱟ, ᱵᱟᱭ ᱵᱟᱭ᱾ ᱢᱟᱢᱟ, ᱴᱟᱴᱟ, ᱵᱟᱭ ᱵᱟᱭ᱾